तो कोई भी यहाँ पर बांग्लादेशी एक भी नहीं। यहाँ कोई प्रत्याशी नहीं है और बरहेट विधानसभा, बरहेट इलाका में कोई भी बांग्लादेशी घुसपैठी अभी तक नहीं है। ᱛᱚ ᱭᱟᱨ ᱜᱟᱛᱮ ᱠᱚ, ᱟᱨᱦᱚᱸ ᱢᱤᱫᱴᱮᱡ ᱵᱷᱤᱰᱤᱭᱳ ᱨᱮᱧ ᱥᱟᱹᱜᱩᱱ ᱟᱛᱟᱝ ᱫᱟᱨᱟᱢᱮᱫ ᱯᱮᱭᱟ ᱤᱧᱟᱹᱜ ᱱᱚᱣᱟ ᱵᱩᱡᱽ ᱜᱩᱰᱩ ᱭᱩᱴᱩᱵᱽ ᱪᱮᱱᱮᱞ ᱥᱮᱫ ᱛᱮ᱾ ᱛᱚ ᱭᱟᱨ ᱜᱟᱛᱮ ᱠᱚ, ᱯᱟᱹᱦᱤᱞ ᱨᱮ ᱢᱤᱫᱴᱮᱡ ᱦᱩᱰᱤᱧ ᱢᱟᱪᱷᱟ ᱵᱷᱤᱰᱤᱭᱳ ᱠᱞᱤᱯ ᱯᱮ ᱧᱮᱞ ᱠᱮᱜᱼᱟ, ᱡᱟᱦᱟᱸ ᱠᱞᱤᱯ ᱯᱮ ᱧᱮᱞ ᱠᱮᱜᱼᱟ, ᱡᱟᱦᱟᱸ ᱵᱟᱨᱭᱟ ᱦᱚᱲ ᱵᱚᱱ ᱧᱮᱞ ᱠᱮᱫ ᱠᱤᱱᱟ, ᱱᱟᱦᱟᱜ ᱱᱩᱠᱤᱱ ᱡᱟᱦᱟᱸ ᱠᱤᱱ ᱢᱮᱱᱮᱫ ᱠᱟᱱᱟ ᱡᱮ ᱵᱚᱞᱮ ᱡᱷᱟᱲᱠᱷᱚᱸᱰ ᱨᱮᱫᱚ, ᱵᱟᱨᱦᱮᱴ ᱯᱨᱚᱠᱷᱚᱸᱰ ᱨᱮᱫᱚ ᱱᱟᱦᱟᱜ ᱵᱟᱝᱞᱟᱫᱮᱥᱤ ᱜᱷᱩᱥᱯᱮᱴᱤᱭᱟᱹ ᱫᱚ ᱵᱟᱝ ᱠᱚ ᱵᱚᱞᱚ ᱟᱠᱟᱱᱟ, ᱱᱚᱝᱠᱟ ᱠᱤᱱ ᱢᱮᱱ ᱠᱮᱫ᱾ ᱛᱚ ᱭᱟᱨ ᱜᱟᱛᱮ ᱠᱚ, ᱥᱚᱴᱷᱤᱠ ᱵᱷᱟᱵᱮ ᱛᱮᱦᱮᱧ ᱵᱚᱱ ᱜᱟᱞᱢᱟᱨᱟᱜᱼᱟ, ᱰᱤᱴᱮᱞᱥ ᱵᱷᱟᱵᱮ ᱛᱮᱦᱮᱧ ᱤᱧ ᱞᱟᱹᱭ ᱵᱚᱱᱟ ᱡᱮ ᱯᱷᱟᱭᱱᱟᱞᱤ ᱡᱮ ᱵᱚᱞᱮ ᱟᱵᱚ ᱡᱷᱟᱲᱠᱷᱚᱸᱰ ᱯᱚᱱᱚᱛ ᱨᱮ ᱵᱟᱨᱦᱮᱴ ᱯᱨᱚᱠᱷᱚᱸᱰ ᱨᱮ ᱥᱟᱹᱨᱤᱜᱮ ᱜᱷᱩᱥᱯᱮᱴᱤᱭᱟᱹ ᱢᱮᱱᱟᱜ ᱠᱚᱣᱟ ᱥᱮ ᱵᱟᱹᱱᱩᱜ ᱠᱚᱣᱟ᱾ ᱡᱟᱦᱟᱸ ᱵᱟᱝᱞᱟᱫᱮᱥᱤ ᱜᱷᱩᱥᱯᱮᱴᱤᱭᱟᱹ ᱱᱤᱭᱩᱡᱽ ᱠᱚᱨᱮ ᱵᱚᱱ ᱟᱸᱡᱚᱢ ᱞᱮᱫᱟ ᱥᱮ ᱟᱵᱚᱣᱟᱜ ᱪᱮᱱᱮᱞ ᱠᱚᱨᱮ ᱦᱚᱸ ᱟᱹᱰᱤ ᱠᱟᱡᱟᱠ ᱵᱚᱱ ᱧᱮᱞ ᱦᱚᱪᱚ ᱞᱮᱫ ᱯᱮᱭᱟ, ᱢᱮᱱᱠᱷᱟᱱ ᱜᱟᱛᱮ ᱠᱚ, ᱥᱟᱹᱨᱤ ᱪᱮᱫ ᱠᱟᱱᱟ ᱱᱟᱥᱮ ᱪᱮᱫ ᱠᱟᱱᱟ ᱵᱟᱝᱵᱚᱱ ᱴᱷᱤᱠᱟᱹ ᱫᱟᱲᱮᱭᱟᱜ ᱠᱟᱱᱟ᱾ ᱟᱵᱚ ᱱᱤᱭᱩᱡᱽ ᱠᱚᱨᱮ ᱵᱚᱱ ᱵᱟᱲᱟᱭ ᱞᱮᱫᱟ ᱱᱚᱣᱟ ᱜᱮ ᱡᱮ ᱵᱚᱞᱮ ᱜᱷᱩᱥᱯᱮᱴᱤᱭᱟᱹ ᱠᱚ ᱵᱚᱞᱚ ᱟᱠᱟᱱᱟ, ᱢᱮᱱᱠᱷᱟᱱ ᱱᱩᱠᱤᱱ ᱡᱟᱦᱟᱸ ᱥᱟᱱᱛᱟᱲ ᱦᱚᱯᱚᱱ ᱦᱩᱭ ᱠᱟᱛᱮ ᱱᱟᱦᱟᱜ ᱱᱚᱣᱟ ᱠᱟᱛᱷᱟ ᱠᱤᱱ ᱢᱮᱱᱮᱫ ᱠᱟᱱᱟ ᱡᱮ ᱵᱚᱞᱮ ᱡᱟᱦᱟᱸᱭ ᱡᱚᱞᱦᱟ ᱢᱩᱥᱞᱟᱹ ᱡᱟᱦᱟᱸᱭ ᱢᱮᱱᱟᱜ ᱠᱚᱣᱟ ᱡᱷᱟᱲᱠᱷᱚᱸᱰ ᱯᱚᱱᱚᱛ ᱨᱮ ᱵᱟᱨᱦᱮᱴ ᱯᱨᱚᱠᱷᱚᱸᱰ ᱨᱮ, ᱱᱟᱦᱟᱜ ᱱᱩᱠᱩ ᱫᱚ ᱜᱷᱩᱥᱯᱮᱴᱤᱭᱟᱹ ᱠᱚ ᱵᱟᱝ ᱠᱟᱱᱟ᱾ ᱛᱮᱦᱮᱧ ᱱᱚᱣᱟ ᱜᱤᱧ ᱞᱟᱹᱭ ᱵᱚᱱᱟ ᱜᱟᱛᱮ ᱠᱚ᱾ ᱦᱮᱸ ᱜᱟᱛᱮ ᱠᱚ, ᱛᱚ ᱚᱱᱟᱛᱮᱧ ᱢᱮᱱᱫᱟ ᱵᱟᱱᱟ ᱦᱚᱲ ᱛᱟᱦᱮᱱ ᱛᱟᱵᱚᱱ ᱯᱮ, ᱢᱩᱪᱟᱹᱫ ᱫᱷᱟᱹᱨᱤᱡ ᱧᱮᱞ ᱛᱟᱵᱚᱱ ᱯᱮ, ᱟᱨ ᱡᱟᱦᱟᱸᱭ ᱜᱟᱛᱮ ᱠᱚ ᱱᱟᱣᱟ ᱜᱮᱯᱮ ᱛᱟᱦᱮᱱᱟ ᱪᱮᱱᱮᱞ ᱨᱮ ᱡᱚᱲᱟᱜ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ, ᱟᱨ ᱵᱷᱤᱰᱤᱭᱳ ᱢᱩᱪᱟᱹᱫ ᱫᱷᱟᱹᱨᱤᱡ ᱚᱵᱚᱥᱥᱳᱭ ᱧᱮᱞ ᱛᱟᱵᱚᱱ ᱯᱮ᱾ ᱛᱟᱦᱚᱞᱮ ᱠᱷᱟᱱ ᱫᱚ ᱵᱩᱡᱷᱟᱹᱣ ᱫᱟᱲᱮᱭᱟᱜᱼᱟ ᱵᱷᱤᱰᱤᱭᱳ ᱨᱮ ᱪᱮᱫ ᱤᱧ ᱢᱮᱱ ᱟᱠᱟᱫ, ᱪᱮᱫ ᱤᱧ ᱩᱫᱩᱜ ᱠᱚᱣᱟ᱾ ᱴᱷᱤᱠ ᱜᱮᱭᱟ, ᱪᱚᱞᱚ ᱛᱟᱦᱚᱞᱮ ᱵᱮᱜᱚᱨ ᱵᱤᱞᱚᱢ ᱛᱮ ᱱᱚᱣᱟ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱛᱚ ᱭᱟᱨ ᱜᱟᱛᱮ ᱠᱚ, ᱯᱩᱭᱞᱩ ᱨᱮ ᱡᱚᱛᱚ ᱠᱚ ᱡᱚᱦᱟᱨ᱾ ᱛᱚ ᱭᱟᱨ ᱜᱟᱛᱮ ᱠᱚ, ᱡᱮᱭᱥᱮ ᱠᱤᱧ ᱵᱟᱲᱟᱭ ᱦᱚᱪᱚ ᱠᱮᱫ ᱯᱮᱭᱟ ᱟᱨ ᱯᱟᱹᱦᱤᱞ ᱨᱮ ᱦᱩᱰᱤᱧ ᱢᱟᱪᱷᱟ ᱵᱷᱤᱰᱤᱭᱳ ᱠᱞᱤᱯ ᱯᱮ ᱧᱮᱞ ᱠᱮᱜᱼᱟ ᱥᱮ ᱛᱷᱟᱢᱵᱱᱮᱞ ᱨᱮᱦᱚᱸ ᱯᱮ ᱧᱮᱞ ᱪᱩᱠᱟᱹᱣ ᱠᱮᱫᱟ ᱡᱮ ᱵᱚᱞᱮ ᱚᱠᱟᱴᱟᱜ ᱵᱟᱨᱮᱛᱮ ᱜᱟᱞᱢᱟᱨᱟᱜ ᱵᱚᱱ ᱢᱮᱱᱫᱟ, ᱡᱮ ᱟᱵᱚ ᱥᱟᱱᱛᱟᱞ ᱯᱟᱨᱜᱟᱱᱟ ᱨᱮᱱ ᱛᱤᱱᱟᱹᱜ ᱜᱟᱱ ᱦᱚᱲ ᱢᱮᱱᱟᱜ ᱵᱚᱱᱟ, ᱥᱟᱱᱛᱟᱞ ᱥᱚᱢᱟᱡᱽ ᱨᱮᱱ ᱞᱟᱹᱴᱩ ᱞᱟᱹᱴᱩ ᱜᱟᱹᱠᱷᱩᱲᱤᱭᱟᱹ ᱢᱮᱱᱟᱜ ᱠᱚᱣᱟ ᱥᱮ ᱞᱟᱹᱴᱩ ᱞᱟᱹᱴᱩ ᱥᱮᱬᱟ ᱥᱮᱬᱟ ᱦᱚᱲ ᱢᱮᱱᱟᱜ ᱠᱚᱣᱟ, ᱢᱟᱨᱟᱝ ᱢᱟᱨᱟᱝ ᱦᱚᱲ ᱢᱮᱱᱟᱜ ᱠᱚᱣᱟ᱾ ᱟᱵᱚ ᱵᱚᱱ ᱠᱳᱥᱤᱥᱮᱫ ᱠᱟᱱᱟ ᱱᱚᱣᱟ ᱜᱮ ᱡᱮ ᱟᱵᱚ ᱥᱟᱱᱛᱟᱞ ᱯᱟᱨᱜᱟᱱᱟ ᱨᱮ ᱪᱮᱠᱟ ᱞᱮᱠᱟᱛᱮ ᱥᱩᱫᱷᱟᱹᱨ ᱵᱚᱱ ᱟᱹᱜᱩᱭᱟ, ᱦᱮᱸ ᱥᱮ ᱵᱟᱝ? ᱪᱮᱠᱟ ᱞᱮᱠᱟᱛᱮ ᱵᱚᱱ ᱥᱩᱫᱷᱨᱟᱹᱣ ᱫᱟᱲᱮᱭᱟᱜᱼᱟ, ᱪᱮᱠᱟ ᱞᱮᱠᱟᱛᱮ ᱟᱵᱚᱣᱟᱜ ᱚᱛ ᱦᱟᱥᱟ ᱡᱟᱦᱟᱸ ᱟᱹᱠᱷᱨᱤᱧᱚᱜ ᱠᱟᱱᱟ ᱮᱥᱯᱤᱴᱤ ᱮᱠᱴ ᱠᱟᱹᱱᱩᱱ ᱩᱞᱚᱝᱜᱷᱚᱱ ᱠᱟᱛᱮ ᱡᱟᱦᱟᱸ ᱡᱚᱞᱦᱟ ᱢᱩᱥᱞᱟᱹ ᱠᱚ ᱦᱟᱛᱟᱣᱮᱫ ᱠᱟᱱᱟ ᱥᱮ ᱪᱷᱟᱹᱛᱤᱠ ᱡᱟᱹᱛ ᱠᱚ ᱦᱟᱛᱟᱣᱮᱫ ᱠᱟᱱᱟ, ᱢᱮᱱᱠᱷᱟᱱ ᱜᱟᱛᱮ ᱠᱚ, ᱱᱩᱠᱤᱱ ᱡᱟᱦᱟᱸᱭ ᱯᱟᱹᱦᱤᱞ ᱠᱞᱤᱯ ᱨᱮ ᱦᱚᱲ ᱵᱚᱱ ᱧᱮᱞ ᱠᱮᱫ ᱠᱤᱱᱟ, ᱱᱩᱠᱤᱱ ᱫᱚ ᱱᱟᱦᱟᱜ ᱡᱮᱮᱢ ᱯᱟᱨᱴᱤ ᱨᱮᱱ ᱦᱚᱲ ᱠᱟᱱᱟ᱾ ᱱᱟᱦᱟᱜ ᱱᱩᱠᱤᱱ ᱱᱚᱝᱠᱟ ᱠᱤᱱ ᱢᱮᱱ ᱦᱚᱪᱚᱭᱮᱫ ᱠᱟᱱᱟ, ᱵᱟᱝᱢᱟ ᱠᱟᱛᱷᱟᱭ ᱡᱮ ᱵᱟᱨᱦᱮᱴ ᱯᱨᱚᱠᱷᱚᱸᱰ ᱨᱮᱫᱚ ᱱᱟᱦᱟᱜ ᱡᱚᱞᱦᱟ ᱢᱩᱥᱞᱟᱹ ᱫᱚ ᱜᱷᱩᱥᱯᱮᱴᱤᱭᱟᱹ ᱵᱷᱟᱵᱮ ᱫᱚ ᱵᱟᱝ ᱠᱚ ᱵᱚᱞᱚ ᱟᱠᱟᱱᱟ᱾ ᱛᱚ ᱤᱧ ᱢᱤᱫᱴᱮᱡ ᱠᱟᱛᱷᱟ ᱵᱟᱹᱧ ᱵᱩᱡᱷᱟᱹᱣ ᱫᱟᱲᱮᱭᱟᱜ ᱠᱟᱱᱟ ᱡᱮ ᱵᱚᱞᱮ ᱟᱵᱚ ᱥᱟᱱᱛᱟᱞ ᱥᱚᱢᱟᱡᱽ ᱨᱮ, ᱥᱟᱱᱛᱟᱞ ᱯᱟᱨᱜᱟᱱᱟ ᱨᱮ ᱡᱮ ᱟᱵᱚ ᱥᱟᱱᱛᱟᱞ ᱦᱚᱯᱚᱱ ᱜᱮ ᱡᱮ ᱟᱵᱚ ᱥᱟᱱᱛᱟᱞ ᱪᱮᱛᱟᱱ ᱨᱮ ᱪᱮᱫᱟᱜ ᱱᱚᱝᱠᱟ ᱫᱩᱥᱢᱟᱱᱤ ᱠᱟᱹᱢᱤᱭᱮᱫ ᱠᱟᱱᱟ, ᱪᱮᱫᱟᱜ ᱱᱚᱝᱠᱟ ᱫᱩᱥᱢᱟᱱᱤ ᱠᱚ ᱠᱟᱹᱢᱤᱭᱮᱫ ᱠᱟᱱᱟ? ᱠᱟᱨᱚᱱ ᱪᱮᱫᱟᱜ ᱥᱮ ᱟᱵᱚ ᱢᱚᱡᱽ ᱛᱮᱜᱮ ᱟᱨ ᱵᱷᱟᱞᱮ ᱢᱚᱛᱮ ᱛᱮᱜᱮ ᱵᱚᱱ ᱵᱟᱲᱟᱭ ᱠᱟᱱ ᱛᱟᱦᱮᱱᱟ ᱱᱤᱭᱟᱹ ᱞᱟᱦᱟᱨᱮ, ᱥᱮ ᱵᱟᱨ ᱯᱮ ᱵᱚᱪᱷᱚᱨ ᱞᱟᱦᱟ ᱠᱷᱚᱱ ᱵᱚᱱ ᱵᱟᱲᱟᱭ ᱟᱹᱜᱩᱭᱮᱫᱟ, ᱥᱮ ᱵᱟᱝ ᱱᱤᱭᱟᱹ 2024 ᱥᱟᱞ ᱨᱮᱜᱮ ᱵᱚᱱ ᱵᱟᱲᱟᱭ ᱞᱮᱫᱟ ᱡᱮ ᱛᱤᱱᱟᱹᱜ ᱛᱤᱱᱟᱹᱜ ᱵᱟᱝᱞᱟᱫᱮᱥᱤᱭᱟᱹ ᱜᱷᱩᱥᱯᱤᱴᱤᱭᱟᱹ, ᱡᱟᱦᱟᱸ ᱫᱚ ᱛᱟᱨ ᱠᱟᱴᱟ ᱵᱚᱰᱟᱨ ᱜᱮᱫ ᱯᱟᱨᱚᱢ ᱠᱟᱛᱮ ᱜᱟᱰᱟ ᱜᱟᱰᱟ ᱛᱮ ᱞᱟᱹᱣᱠᱟᱹ ᱛᱮ ᱫᱟᱜ ᱛᱮ ᱩᱱᱩᱢ ᱠᱟᱛᱮ ᱱᱟᱦᱟᱜ ᱟᱵᱚ ᱤᱱᱰᱤᱭᱟ ᱥᱮ ᱵᱟ ᱟᱵᱚᱣᱟᱜ ᱡᱷᱟᱲᱠᱷᱚᱸᱰ ᱫᱤᱥᱚᱢ ᱠᱚ ᱵᱚᱞᱚ ᱯᱟᱨᱚᱢ ᱠᱟᱛᱮ ᱦᱮᱡ ᱠᱟᱛᱮ ᱵᱟᱥᱤᱱᱫᱟ ᱠᱚ ᱵᱮᱱᱟᱣ ᱠᱟᱱᱟ᱾ ᱟᱨ ᱡᱟᱞᱤ ᱟᱫᱷᱟᱨ ᱠᱟᱨᱰ, ᱵᱷᱳᱴᱟᱨ ᱠᱟᱨᱰ ᱵᱮᱱᱟᱣ ᱠᱟᱛᱮ ᱡᱟᱦᱟᱸ ᱟᱵᱚᱣᱟᱜ ᱚᱛ ᱦᱟᱥᱟ ᱢᱮᱱᱟᱜᱼᱟ, SPT act ᱠᱟᱹᱱᱩᱱ ᱩᱞᱚᱝᱜᱷᱚᱱ ᱠᱟᱛᱮ ᱱᱟᱦᱟᱜ ᱚᱛ ᱦᱟᱥᱟ ᱠᱚ ᱠᱤᱨᱤᱧ ᱦᱟᱛᱟᱣᱮᱫ ᱛᱟᱵᱚᱱᱟ᱾ ᱟᱨ ᱱᱩᱠᱤᱱ ᱡᱟᱦᱟᱸ JMM party ᱨᱮᱱ ᱵᱟᱨᱭᱟ ᱥᱮᱛᱟ ᱵᱚᱱ ᱧᱮᱞ ᱠᱮᱫ ᱠᱤᱱᱟ, ᱱᱩᱠᱤᱱ ᱥᱮᱛᱟ ᱪᱮᱫ ᱠᱤᱱ ᱵᱷᱟᱥᱚᱱᱮᱫ ᱠᱟᱱᱟ? ᱱᱩᱠᱤᱱ ᱠᱤᱱ ᱢᱮᱱᱮᱫ ᱠᱟᱱᱟ ᱪᱮᱫ ᱵᱚᱞᱮ ᱵᱟᱝᱞᱟᱫᱮᱥᱤ ᱜᱷᱩᱥᱯᱤᱴᱤᱭᱟᱹ ᱫᱚ ᱵᱟᱹᱱᱩᱜ ᱠᱚᱣᱟ᱾ ᱛᱚ ᱟᱯᱮ ᱯᱮ ᱵᱩᱡᱷᱟᱹᱣ ᱫᱟᱲᱮᱭᱟᱜ ᱠᱟᱱ ᱜᱮᱭᱟ ᱡᱮ ᱟᱵᱚ ᱥᱟᱱᱛᱟᱞ ᱜᱮ ᱥᱟᱱᱛᱟᱞ ᱪᱮᱛᱟᱱ ᱨᱮ ᱥᱚᱛᱨᱩᱛᱟ ᱛᱤᱱᱟᱹᱜ ᱜᱟᱱ ᱢᱮᱱᱟᱜᱼᱟ᱾ ᱱᱚᱣᱟ ᱵᱷᱤᱰᱤᱭᱳ ᱠᱞᱤᱯ ᱧᱮᱞ ᱠᱟᱛᱮ ᱜᱮᱯᱮ ᱵᱩᱡᱷᱟᱹᱣ ᱫᱟᱲᱮᱭᱟᱜ ᱠᱟᱱᱟ ᱡᱮ ᱟᱵᱚ ᱥᱟᱱᱛᱟᱞ ᱦᱚᱯᱚᱱ ᱜᱮ ᱡᱮ ᱥᱟᱱᱛᱟᱞ ᱪᱮᱛᱟᱱ ᱨᱮ ᱡᱮ ᱛᱤᱱᱟᱹᱜ ᱜᱟᱱ ᱥᱚᱛᱨᱩᱛᱟ ᱥᱮ ᱫᱩᱥᱢᱟᱱᱤ ᱟᱯᱮ ᱵᱷᱤᱰᱤᱭᱳ ᱠᱞᱤᱯ ᱧᱮᱞ ᱠᱟᱛᱮ ᱯᱮ ᱵᱩᱡᱷᱟᱹᱣ ᱫᱟᱲᱮᱭᱟᱜᱼᱟ᱾ ᱛᱚ ᱭᱟᱨ ᱜᱟᱛᱮ ᱠᱚ, ᱚᱱᱟᱜᱤᱧ ᱢᱮᱱᱟ ᱡᱮ ᱱᱚᱝᱠᱟ ᱡᱩᱫᱤ ᱟᱵᱚ ᱱᱤᱡᱮ ᱱᱤᱡᱮ ᱛᱮᱵᱚᱱ ᱥᱚᱛᱨᱩᱛᱟᱜᱼᱟ, ᱟᱨᱮ ᱟᱢ ᱡᱟᱦᱟᱸᱭ ᱯᱟᱨᱴᱤ ᱨᱮᱜᱮ ᱛᱟᱦᱮᱱ ᱢᱮ, ᱢᱮᱱᱠᱷᱟᱱ ᱜᱟᱛᱮ ᱠᱚ, ᱟᱵᱚ ᱥᱟᱱᱛᱟᱞ ᱥᱚᱢᱟᱡᱽ ᱨᱮ ᱟᱵᱚ ᱵᱚᱱ ᱪᱮᱥᱴᱟᱭᱮᱫ ᱠᱟᱱᱟ ᱱᱚᱣᱟ ᱜᱮ ᱡᱮ ᱪᱮᱠᱟᱛᱮᱵᱚᱱ ᱥᱩᱫᱷᱟᱹᱨᱟ, ᱪᱮᱠᱟᱛᱮᱵᱚᱱ ᱰᱮᱵᱷᱞᱚᱯᱟ, ᱦᱮᱸ ᱥᱮ ᱵᱟᱝ? ᱛᱚᱵᱮ ᱭᱟᱨ ᱜᱟᱛᱮ ᱠᱚ, ᱱᱚᱣᱟ ᱠᱚ ᱵᱟᱝ ᱥᱚᱪᱟᱣ ᱠᱟᱛᱮ ᱱᱩᱠᱩ ᱡᱟᱦᱟᱸ ᱠᱤᱪᱷᱩ ᱜᱟᱱ ᱢᱮᱱᱟᱜᱼᱟ ᱟᱵᱚ ᱥᱟᱱᱛᱟᱞ ᱯᱟᱨᱜᱟᱱᱟ ᱨᱮ, ᱦᱚᱲ ᱠᱤᱪᱷᱩ ᱜᱟᱱ ᱢᱮᱱᱟᱜ ᱠᱚᱣᱟ ᱱᱟᱦᱟᱜ, ᱱᱩᱠᱩ ᱠᱤᱪᱷᱩ ᱜᱟᱱ ᱦᱚᱲ ᱠᱟᱨᱚᱱᱟᱜ ᱛᱮ ᱱᱟᱦᱟᱜ ᱟᱵᱚᱣᱟᱜ ᱥᱟᱱᱛᱟᱞ ᱯᱟᱨᱜᱟᱱᱟ ᱨᱮ ᱛᱤᱱᱟᱹᱜ ᱜᱟᱱ ᱰᱮᱵᱷᱞᱚᱯ ᱵᱟᱝ ᱠᱟᱹᱢᱤ ᱦᱩᱭᱩᱜᱚᱜ ᱠᱟᱱᱟ ᱥᱮ ᱠᱟᱹᱢᱤ ᱦᱚᱨᱟ ᱢᱮᱱᱟᱜ ᱛᱟᱵᱚᱱᱟ, ᱱᱟᱦᱟᱜ ᱱᱚᱣᱟ ᱵᱟᱝᱵᱚᱱ ᱞᱟᱦᱟ ᱫᱟᱲᱮᱭᱟᱜ ᱠᱟᱱᱟ᱾ ᱱᱩᱠᱩ ᱪᱩᱜᱽᱞᱤ ᱵᱟᱞᱟ ᱢᱮᱱᱟᱜ ᱠᱚᱣᱟ, ᱱᱩᱠᱩ ᱫᱚᱠᱚ ᱪᱩᱜᱽᱞᱤ ᱵᱟᱞᱟ ᱠᱟᱱᱟ, ᱱᱩᱠᱩ ᱫᱚᱠᱚ ᱪᱩᱜᱽᱞᱤᱭᱮᱫ ᱵᱚᱱᱟ᱾ ᱟᱵᱚ ᱥᱚᱢᱟᱡᱽ ᱨᱮᱱ ᱡᱟᱦᱟᱸᱭ ᱜᱮ ᱦᱩᱰᱤᱧ ᱦᱩᱰᱤᱧ ᱠᱟᱹᱴᱤᱡ ᱠᱟᱹᱴᱤᱡ ᱡᱟᱦᱟᱸ ᱦᱚᱲ ᱢᱮᱱᱟᱜ ᱠᱚᱣᱟ ᱥᱮ ᱵᱩᱫᱽᱫᱷᱤ ᱛᱷᱚᱲᱟ ᱠᱚᱢᱟᱣ ᱧᱚᱜ ᱜᱮᱛᱟ ᱠᱚᱣᱟ, ᱟᱵᱚ ᱥᱟᱱᱛᱟᱲ ᱦᱚᱲᱟᱜ ᱢᱟ ᱵᱟᱲᱟᱭ ᱜᱮᱭᱟ ᱯᱮ, ᱛᱚᱵᱮ ᱱᱩᱠᱩ ᱠᱚᱣᱟᱜ ᱢᱟᱭᱤᱱᱰ ᱨᱮ ᱱᱚᱝᱠᱟᱱᱟᱜ ᱠᱷᱟᱨᱟᱯ ᱵᱩᱫᱽᱫᱷᱤ, ᱫᱤᱢᱟᱜᱽ ᱨᱮ ᱵᱟᱹᱲᱤᱡ ᱠᱟᱹᱢᱤ ᱵᱟᱠᱷᱨᱟ ᱛᱮ ᱱᱩᱠᱩᱣᱟᱜ ᱫᱤᱢᱟᱜᱽ ᱨᱮᱠᱚ ᱵᱷᱚᱨᱟᱣᱮᱫ ᱠᱟᱱᱟ ᱟᱨ JMM party ᱥᱮ ᱵᱷᱳᱴ ᱠᱚ ᱮᱢ ᱦᱚᱪᱚᱭᱮᱫ ᱠᱚᱣᱟ᱾ ᱦᱮᱸ ᱜᱟᱛᱮ, JMM party ᱵᱷᱳᱴ ᱠᱚ ᱮᱢ ᱦᱚᱪᱚᱭᱮᱫ ᱠᱚᱣᱟ, ᱠᱟᱨᱚᱱ ᱟᱯᱮ ᱯᱮ ᱵᱟᱲᱟᱭ ᱜᱮᱭᱟ JMM party ᱫᱚ ᱱᱟᱦᱟᱜ ᱡᱚᱞᱦᱟ ᱥᱟᱯᱳᱨᱴ ᱠᱟᱱᱟᱭ ᱥᱮ ᱵᱟᱝ ᱡᱚᱞᱦᱟᱭ ᱥᱟᱯᱳᱨᱴ ᱠᱚᱣᱟ᱾ ᱡᱟᱦᱟᱸ ᱨᱮᱜᱮ ᱡᱚᱞᱦᱟ ᱠᱚ ᱛᱟᱦᱮᱱ, ᱩᱱᱠᱩᱣᱟᱜ ᱫᱚ ᱟᱹᱰᱤ ᱩᱥᱟᱹᱨᱟ ᱜᱮ ᱥᱠᱩᱞ ᱠᱚ ᱦᱩᱭ ᱜᱚᱫᱚᱜ ᱠᱟᱱᱟ, ᱟᱹᱰᱤ ᱩᱥᱟᱹᱨᱟ ᱜᱮ ᱵᱷᱟᱥᱟ ᱦᱚᱸ ᱠᱚ ᱥᱤᱠᱨᱤᱛᱤ ᱮᱢ ᱜᱚᱫ ᱫᱟ, ᱥᱠᱩᱞ ᱠᱚᱦᱚᱸ ᱥᱤᱠᱨᱤᱛᱤ ᱮᱢ ᱜᱚᱫ ᱫᱟ, ᱰᱤᱜᱽᱨᱤ ᱦᱚᱸ ᱥᱤᱠᱨᱤᱛᱤ ᱮᱢ ᱜᱚᱫ ᱫᱟ᱾ ᱚᱛ ᱦᱟᱥᱟ SPT act ᱠᱟᱹᱱᱩᱱ ᱩᱞᱚᱝᱜᱷᱚᱱ ᱠᱟᱛᱮ ᱡᱟᱦᱟᱸ ᱚᱛ ᱦᱟᱥᱟ ᱠᱚ ᱦᱟᱛᱮᱫ ᱠᱟᱱᱟ, ᱮᱱ ᱨᱮᱦᱚᱸ ᱚᱱᱟ ᱪᱮᱛᱟᱱ ᱨᱮ ᱠᱳᱱᱳ ᱠᱟᱨᱵᱟᱭ ᱵᱟᱭ ᱦᱟᱛ ᱫᱟ᱾ ᱪᱚᱞᱚ ᱛᱟᱦᱞᱮ ᱦᱩᱰᱤᱧ ᱢᱟᱪᱷᱟ ᱵᱷᱤᱰᱤᱭᱳ ᱠᱞᱤᱯ ᱢᱮᱱᱟᱜᱼᱟ, ᱚᱱᱟ ᱵᱚᱱ ᱧᱮᱞ ᱢᱟᱲᱟᱝ ᱠᱟᱜ ᱨᱮᱜᱮ, ᱛᱟᱨᱯᱚᱨᱮ ᱵᱚᱱ ᱠᱟᱛᱷᱟᱜᱼᱟ᱾ और झारखंड में आदिवासी और मुस्लिम भाई लोग, यहाँ पर जेएमएम का मजबूत कड़ी है। इसीलिए वो मुस्लिम को टारगेट करता है, नहीं तो कोई भी यहाँ पर बांग्लादेशी एक भी नहीं। यहाँ कोई प्रत्याशी नहीं है और बरहेट विधानसभा, बरहेट इलाका में कोई भी बांग्लादेशी घुसपैठी अभी तक नहीं है। ये लोग बौखलाए हुए हैं, चूँकि बरहेट विधानसभा में माननीय हेमंत सोरेन जी आने के बाद चारों तरफ जो काम हुआ है एक तरफा, चाहे सड़क का बोला जाए। ᱛᱚ ᱭᱟᱨ ᱜᱟᱛᱮ ᱠᱚ, ᱯᱷᱟᱭᱱᱟᱞᱤ ᱡᱟᱦᱟᱸ ᱵᱷᱤᱰᱤᱭᱳ ᱠᱞᱤᱯ ᱛᱟᱦᱮᱸ ᱠᱟᱱᱟ, ᱵᱷᱤᱰᱤᱭᱳ ᱠᱞᱤᱯ ᱵᱚᱱ ᱧᱮᱞ ᱪᱩᱠᱟᱹᱣ ᱠᱮᱫᱟ᱾ ᱵᱷᱤᱰᱤᱭᱳ ᱠᱞᱤᱯ ᱧᱮᱞ ᱠᱟᱛᱮ ᱪᱮᱫ ᱵᱚᱱ ᱵᱩᱡᱷᱟᱹᱣ ᱠᱮᱫᱟ? ᱭᱟᱨ ᱜᱟᱛᱮ ᱠᱚ, ᱩᱱᱤ ᱢᱩᱪᱟᱹᱫ ᱨᱮ ᱡᱟᱦᱟᱸ ᱦᱚᱲ ᱡᱮ ᱠᱞᱤᱯ ᱨᱮᱵᱚᱱ ᱧᱮᱞ ᱠᱮᱫᱮᱭᱟ, ᱱᱩᱭ ᱪᱮᱫ ᱮ ᱢᱮᱱᱫᱟ? ᱡᱮ ᱵᱚᱞᱮ ᱡᱚᱛᱚ ᱜᱮ ᱠᱟᱛᱷᱟᱭ ᱴᱷᱤᱠ ᱜᱮᱭᱟ, ᱡᱷᱟᱲᱠᱷᱚᱸᱰ ᱯᱚᱱᱚᱛ ᱨᱮ ᱡᱚᱛᱚ ᱜᱮ ᱠᱟᱛᱷᱟᱭ ᱴᱷᱤᱠ ᱜᱮᱭᱟ, ᱡᱚᱛᱚ ᱜᱮ ᱴᱷᱤᱠ ᱜᱮᱭᱟ, ᱨᱟᱥᱛᱟ ᱜᱷᱟᱴ ᱰᱟᱦᱟᱨ ᱡᱚᱛᱚ ᱜᱮ ᱠᱟᱛᱷᱟ ᱴᱷᱤᱠ ᱜᱮᱭᱟ᱾ ᱛᱚ ᱭᱟᱨ ᱜᱟᱛᱮ ᱠᱚ, ᱤᱧ ᱰᱟᱦᱟᱨᱤᱧ ᱩᱫᱩᱜ ᱟᱯᱮᱭᱟ, ᱡᱷᱟᱲᱠᱷᱚᱸᱰ ᱯᱚᱱᱚᱛ ᱨᱮᱱᱟᱜ ᱨᱳᱰ ᱤᱧ ᱩᱫᱩᱜ ᱟᱯᱮᱭᱟ, ᱰᱟᱦᱟᱨᱤᱧ ᱩᱫᱩᱜ ᱟᱯᱮᱭᱟ, ᱚᱠᱟ ᱞᱮᱠᱟ ᱫᱷᱟᱨᱟ ᱛᱮᱠᱚ ᱠᱟᱹᱢᱤ ᱦᱚᱪᱚᱭᱮᱫ ᱠᱟᱱᱟ, ᱟᱨ ᱟᱵᱚ ᱡᱷᱟᱲᱠᱷᱚᱸᱰ ᱯᱚᱱᱚᱛ ᱨᱮᱱ ᱡᱮ ᱥᱚᱨᱠᱟᱨ ᱪᱮᱫ ᱞᱮᱠᱟ ᱡᱮ ᱱᱚᱝᱠᱟ ᱰᱩᱯᱞᱤᱠᱮᱴ ᱵᱷᱟᱵᱮ ᱠᱟᱹᱢᱤ ᱦᱚᱪᱚᱭᱮᱫ ᱠᱟᱱᱟ, ᱚᱱᱟ ᱡᱚᱛᱚ ᱟᱯᱮ ᱠᱚ ᱥᱟᱢᱟᱝ ᱨᱮᱧ ᱥᱚᱫᱚᱨᱟ᱾ ᱰᱟᱦᱟᱨ ᱨᱮᱱᱟᱜ ᱱᱩᱭ ᱵᱚᱭᱦᱟᱭ ᱜᱟᱞᱢᱟᱨᱟᱣ ᱠᱮᱫᱟ, ᱛᱮᱦᱮᱧ ᱰᱟᱦᱟᱨᱤᱧ ᱩᱫᱩᱜ ᱟᱯᱮᱭᱟ, ᱴᱷᱤᱠ ᱜᱮᱭᱟ? ᱛᱚ ᱭᱟᱨ ᱜᱟᱛᱮ ᱠᱚ, ᱚᱱᱟ ᱰᱟᱦᱟᱨ ᱵᱚᱱ ᱧᱮᱞ ᱢᱟᱲᱟᱝᱟ, ᱛᱟᱨᱯᱚᱨᱮ ᱵᱚᱱ ᱠᱟᱛᱷᱟᱜᱼᱟ᱾ टल गया। झारखंड मोड़ के पास अचानक सड़क धंस गई। झारखंड में बनी पहली 8 लेन की सड़क धंस गई है। खबर मिलते ही बड़ी संख्या में स्थानीय लोग मौके पर पहुंचे। 461 करोड़ 90 लाख रुपए की लागत वाली 8 लेन सड़क शुक्रवार को धंस गई। 4 अक्टूबर 2024 को ही मुख्यमंत्री हेमंत सोरेन ने सड़क का ऑनलाइन उद्घाटन किया था। ᱛᱚ ᱭᱟᱨ ᱜᱟᱛᱮ ᱠᱚ, ᱯᱷᱟᱭᱱᱟᱞᱤ ᱡᱟᱦᱟᱸ ᱰᱟᱦᱟᱨ ᱛᱟᱦᱮᱸ ᱠᱟᱱᱟ, ᱨᱳᱰ ᱛᱟᱦᱮᱸ ᱠᱟᱱᱟ, ᱟᱯᱮ ᱯᱮ ᱧᱮᱞ ᱠᱮᱫ ᱜᱮᱭᱟ ᱡᱮ ᱵᱚᱞᱮ ᱚᱱᱟ ᱡᱟᱦᱟᱸ ᱨᱳᱰ ᱠᱟᱱᱟ, ᱨᱳᱰ ᱱᱟᱦᱟᱜ 1 ᱢᱟᱥ ᱦᱩᱭ ᱠᱟᱱᱟ, 1 ᱢᱟᱹᱦᱱᱟᱹ ᱦᱩᱭ ᱠᱟᱱᱟ ᱚᱱᱟ ᱡᱩᱛ ᱠᱟᱛᱮ᱾ ᱱᱟᱦᱟᱜ 1 ᱢᱟᱥ ᱨᱮᱜᱮ ᱫᱷᱟᱥᱟᱣ ᱧᱩᱨᱩᱭᱮᱱᱟ, ᱞᱟᱛᱟᱨ ᱥᱮᱫ ᱵᱚᱞᱚᱭᱮᱱᱟ᱾ ᱞᱟᱛᱟᱨ ᱥᱮᱫ ᱵᱚᱞᱚ ᱠᱟᱛᱮ ᱢᱤᱫᱴᱮᱡ ᱠᱩᱲᱤ ᱜᱤᱫᱽᱨᱟᱹᱭ ᱟᱠᱷᱟᱢ ᱮᱱᱟ, ᱥᱮ ᱵᱟᱝ ᱟᱭᱢᱟ ᱟᱭᱢᱟ ᱜᱟᱹᱰᱤ ᱜᱷᱚᱲᱟ, ᱥᱠᱩᱞ ᱪᱷᱟᱛᱨᱚ, ᱥᱠᱩᱞ ᱵᱟᱥ ᱮᱠᱥᱤᱰᱮᱱᱴ ᱠᱷᱚᱱ ᱵᱟᱧᱪᱟᱣ ᱮᱱᱟ᱾ ᱦᱮᱸ ᱜᱟᱛᱮ ᱠᱚ, ᱟᱹᱰᱤ ᱫᱩᱠ ᱥᱟᱞᱟᱜ ᱤᱧ ᱵᱟᱲᱟᱭ ᱦᱚᱪᱚᱭᱮᱫ ᱯᱮᱭᱟ, ᱠᱟᱨᱚᱱ ᱪᱮᱫᱟᱜ ᱥᱮ ᱟᱵᱚ ᱡᱷᱟᱲᱠᱷᱚᱸᱰ ᱯᱚᱱᱚᱛ ᱨᱮᱫᱚ ᱟᱹᱰᱤ ᱜᱟᱱ ᱰᱩᱯᱞᱤᱠᱮᱴ ᱠᱟᱹᱢᱤ ᱦᱩᱭᱩᱜᱚᱜ ᱠᱟᱱᱟ᱾ ᱡᱩᱫᱤ ᱦᱚᱸ ᱠᱳᱱᱳ ᱨᱚᱠᱚᱢ ᱛᱮ ᱦᱩᱭ ᱦᱚᱪᱚᱭᱮᱫ ᱠᱟᱱᱟ ᱵᱚᱱ, ᱢᱮᱱᱠᱷᱟᱱ ᱦᱩᱭ ᱦᱚᱪᱚ ᱠᱟᱛᱮ ᱨᱮ ᱟᱹᱰᱤ ᱰᱩᱯᱞᱤᱠᱮᱴ ᱠᱚ ᱠᱟᱹᱢᱤᱭᱮᱫ ᱠᱟᱱᱟ᱾ 1 ᱢᱟᱥ, 1 ᱢᱟᱹᱦᱱᱟᱹ ᱟᱹᱣᱨᱤᱭᱟᱜᱼᱟ, 1 ᱢᱟᱹᱦᱱᱟᱹ ᱛᱟᱭᱚᱢ ᱠᱷᱟᱡ ᱜᱮ ᱱᱟᱦᱟᱜ ᱚᱱᱟ ᱨᱳᱰ ᱫᱚ ᱫᱷᱟᱥᱟᱣ ᱵᱚᱞᱚᱭᱮᱱᱟ ᱞᱟᱛᱟᱨ ᱥᱮᱫ᱾ ᱵᱩᱡᱷᱟᱹᱣ ᱫᱟᱲᱮᱭᱟᱜ ᱠᱟᱱᱟ ᱯᱮ ᱛᱟᱦᱚᱞᱮ ᱚᱠᱟ ᱞᱮᱠᱟ ᱡᱮ ᱠᱟᱹᱢᱤ ᱦᱩᱭᱩᱜ ᱠᱟᱱᱟ ᱟᱵᱚ ᱡᱷᱟᱲᱠᱷᱚᱸᱰ ᱯᱚᱱᱚᱛ ᱨᱮ, ᱡᱷᱟᱲᱠᱷᱚᱸᱰ ᱥᱚᱨᱠᱟᱨ ᱟᱵᱚᱨᱮᱱ ᱚᱠᱟ ᱞᱮᱠᱟᱭ ᱠᱟᱹᱢᱤ ᱦᱚᱪᱚᱭᱮᱫ ᱠᱟᱱᱟ᱾ ᱴᱷᱤᱠ ᱜᱮᱭᱟ, ᱟᱨ ᱚᱱᱟᱜᱤᱧ ᱢᱮᱱ ᱠᱟᱜ ᱠᱟᱱᱟ ᱜᱟᱛᱮ ᱠᱚ, ᱡᱩᱫᱤ ᱟᱵᱚ ᱢᱤᱫ ᱢᱚᱛ ᱵᱚᱱ ᱛᱟᱦᱮᱱᱟ, ᱢᱤᱫ ᱥᱟᱶᱛᱮ ᱨᱮᱵᱚᱱ ᱛᱟᱦᱮᱱᱟ, ᱢᱤᱫ ᱡᱳᱴ ᱵᱚᱱ ᱛᱟᱦᱮᱱᱟ, ᱛᱚᱵᱮ ᱠᱷᱟᱡ ᱚᱠᱚᱭᱟᱜ ᱦᱤᱢᱢᱚᱛ ᱵᱟᱹᱱᱩᱜᱼᱟ ᱡᱮ ᱟᱵᱚ ᱪᱮᱛᱟᱱ ᱨᱮ ᱛᱤ ᱠᱚ ᱨᱟᱠᱟᱵᱟ ᱢᱮᱱᱛᱮ᱾ ᱚᱠᱚᱭᱟᱜ ᱦᱤᱢᱢᱚᱛ ᱵᱟᱹᱱᱩᱜᱼᱟ ᱡᱮ ᱟᱵᱚ ᱡᱟᱦᱟᱸᱭ ᱠᱟᱹᱴᱩᱵ ᱩᱫᱩᱜ ᱠᱟᱛᱮ ᱱᱚᱝᱠᱟ ᱠᱚ ᱢᱮᱱ ᱫᱟᱲᱮ ᱵᱚᱱᱟ, ᱡᱟᱦᱟᱸᱭᱟᱜ ᱦᱤᱢᱢᱚᱛ ᱵᱟᱹᱱᱩᱜᱼᱟ ᱟᱵᱚ ᱪᱮᱛᱟᱱ ᱨᱮ ᱠᱟᱛᱷᱟ ᱠᱚ ᱨᱚᱲᱟ, ᱠᱟᱨᱚᱱ ᱪᱮᱫᱟᱜ ᱥᱮ ᱟᱵᱚ ᱡᱷᱟᱲᱠᱷᱚᱸᱰ ᱫᱤᱥᱚᱢ ᱫᱚ ᱥᱟᱱᱛᱟᱲ ᱯᱟᱨᱜᱟᱱᱟ ᱫᱚ ᱟᱵᱚᱣᱟᱜ ᱫᱤᱥᱚᱢ ᱠᱟᱱᱟ᱾ ᱯᱟᱹᱦᱤᱞ ᱨᱮᱫᱚ ᱪᱟᱞᱟᱜᱼᱟ ᱟᱵᱚᱣᱟᱜ᱾ ᱛᱮᱦᱮᱧ ᱱᱚᱣᱟ ᱡᱟᱭᱜᱟ ᱨᱮ ᱪᱮᱫ ᱪᱟᱞᱟᱜ ᱠᱟᱱᱟ? ᱥᱚᱨᱠᱟᱨ ᱫᱚ ᱟᱵᱚᱨᱮᱱ ᱟᱨ ᱨᱟᱡᱚᱛᱛᱚ ᱫᱚ ᱮᱴᱟᱜ ᱦᱚᱲᱟᱜ᱾ ᱦᱮᱸ ᱜᱟᱛᱮ, ᱥᱚᱨᱠᱟᱨ ᱫᱚ ᱟᱵᱚᱨᱮᱱ ᱟᱨ ᱨᱟᱡᱚᱛᱛᱚ ᱫᱚ ᱡᱚᱞᱦᱟᱣᱟᱜ᱾ ᱥᱟᱱᱟᱢ ᱠᱤᱪᱷᱩ ᱠᱚ ᱦᱟᱛ ᱪᱟᱵᱟ ᱠᱮᱫ ᱛᱟᱵᱚᱱᱟ᱾ ᱟᱯᱮ ᱯᱮ ᱧᱮᱞᱮᱫ ᱠᱟᱱ ᱜᱮᱭᱟ, ᱡᱩᱢᱤ ᱡᱟᱭᱜᱟ, ᱚᱛ ᱦᱟᱥᱟ, ᱠᱩᱲᱤ ᱜᱤᱫᱽᱨᱟᱹ, ᱵᱟᱹᱦᱩ ᱠᱩᱲᱤ, ᱥᱟᱱᱟᱢ ᱠᱚ ᱨᱮᱡ ᱪᱟᱵᱟᱭᱮᱫ ᱵᱚᱱᱟ᱾ ᱛᱚ ᱭᱟᱨ ᱜᱟᱛᱮ ᱠᱚ, ᱱᱚᱝᱠᱟ ᱠᱤᱪᱷᱩ ᱠᱤᱪᱷᱩ ᱥᱮᱛᱟ ᱢᱮᱱᱟᱜ ᱠᱚᱣᱟ, ᱱᱩᱠᱩ ᱥᱮᱛᱟᱣᱟᱜ ᱠᱟᱛᱷᱟ ᱛᱮ ᱟᱞᱚᱯᱮ ᱪᱟᱞᱟᱜ ᱛᱟᱵᱚᱱᱟ᱾ ᱠᱟᱨᱚᱱ ᱪᱮᱫᱟᱜ ᱥᱮ ᱱᱩᱠᱩ ᱥᱮᱛᱟ ᱫᱚ ᱠᱷᱟᱹᱞᱤ ᱵᱟᱹᱲᱤᱡ ᱰᱟᱦᱟᱨ ᱛᱮ ᱟᱹᱭᱩᱨ ᱜᱮᱠᱚ ᱵᱟᱲᱟᱭᱟ, ᱢᱮᱱᱠᱷᱟᱱ ᱢᱚᱡᱽ ᱰᱟᱦᱟᱨ ᱛᱮ ᱟᱹᱭᱩᱨ ᱨᱟᱠᱟᱵ ᱠᱟᱛᱮ ᱟᱵᱚᱣᱟᱜ ᱥᱟᱱᱛᱟᱞ ᱯᱟᱨᱜᱟᱱᱟ ᱨᱟᱡᱽ ᱪᱤᱠᱟᱹᱛᱮ ᱰᱮᱵᱷᱞᱚᱯ ᱦᱩᱭᱩᱜᱼᱟ, ᱱᱚᱣᱟ ᱫᱚ ᱩᱱᱠᱩ ᱫᱚ ᱵᱟᱝᱠᱚ ᱜᱩᱱᱟᱹᱱᱚᱜᱼᱟ᱾ ᱱᱚᱣᱟ ᱫᱚ ᱟᱵᱚ ᱛᱮᱜᱮ ᱜᱩᱱᱟᱹᱱᱚᱜ ᱟᱨ ᱥᱚᱪᱟᱜ ᱡᱟᱹᱨᱩᱲ ᱠᱟᱱ ᱛᱟᱵᱚᱱᱟ᱾ ᱛᱚ ᱱᱚᱣᱟ ᱠᱚ ᱵᱟᱨᱮᱛᱮ ᱟᱯᱮᱭᱟᱜ ᱪᱮᱫ ᱚᱯᱤᱱᱤᱭᱚᱱ, ᱨᱟᱭ ᱛᱟᱦᱮᱱᱟ ᱜᱟᱛᱮ ᱠᱚ, ᱤᱧ ᱚᱵᱚᱥᱥᱳᱭ ᱯᱮ ᱵᱟᱲᱟᱭ ᱦᱚᱪᱚᱧᱟ᱾ ᱵᱟᱲᱟᱭ ᱦᱚᱪᱚ ᱠᱟᱛᱮ ᱨᱤᱯᱞᱟᱭ ᱚᱵᱚᱥᱥᱳᱭ ᱮᱢ ᱨᱩᱣᱟᱹᱲ ᱯᱮ᱾ ᱴᱷᱤᱠ ᱜᱮᱭᱟ, ᱪᱚᱞᱚ ᱛᱟᱦᱚᱞᱮ ᱛᱮᱦᱮᱧᱟᱜ ᱵᱷᱤᱰᱤᱭᱳ ᱱᱚᱰᱮ ᱜᱮ ᱢᱩᱪᱟᱹᱫ ᱫᱟ᱾ ᱟᱨᱚ ᱱᱮᱠᱥᱴ ᱨᱮᱵᱚᱱ ᱧᱟᱯᱟᱢᱟ᱾ ᱢᱟ ᱛᱟᱦᱚᱞᱮ ᱵᱷᱤᱰᱤᱭᱳ ᱢᱩᱪᱟᱹᱫ ᱠᱟᱱᱟ, ᱢᱩᱪᱟᱹᱫ ᱨᱮ ᱡᱚᱦᱟᱨ᱾